ᱪᱟᱸᱫᱚ ᱵᱟᱨᱟᱵᱟᱨᱤ ᱟᱭᱳ ᱵᱟᱵᱟ ᱠᱚ ᱟᱨ ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱥᱟᱱᱟᱢ ᱠᱚᱴᱷᱮᱱ ᱤᱧᱟᱹᱜ ᱜᱚᱰ ᱟᱨ ᱡᱚᱦᱟᱨᱤᱧ ᱪᱟᱞ ᱠᱮᱜᱼᱟ᱾ ᱟᱯᱮ ᱯᱮ ᱧᱮᱞᱮᱫ ᱛᱟᱵᱚᱱᱟ ᱥᱟᱨᱟᱣᱱᱟ ᱴᱨᱟᱥᱴ ᱵᱷᱩᱵᱽᱱᱮᱥᱚᱨ ᱯᱟᱦᱴᱟ ᱠᱷᱚᱱᱟᱜ ᱩᱪᱷᱟᱹᱱᱚᱜ ᱠᱟᱱ ᱥᱟᱱᱛᱟᱲᱤ ᱞᱟᱭᱤᱵᱷ ᱤᱭᱩᱴᱤᱭᱩᱵᱽ ᱪᱮᱱᱮᱞ᱾ ᱢᱟᱨᱟᱝ ᱵᱩᱨᱩ ᱦᱤᱛ ᱵᱤᱱᱛᱤ, ᱱᱚᱣᱟ ᱦᱤᱛ ᱵᱤᱱᱛᱤ ᱫᱚᱠᱤᱱ ᱩᱪᱷᱟᱹᱱᱮᱜᱼᱟ ᱵᱚᱸᱜᱟ ᱛᱟᱞᱟ ᱟᱠᱟᱱ ᱢᱟᱱᱚᱛᱟᱱ ᱢᱚᱦᱟᱢᱟᱹᱱ ᱥᱩᱨᱟᱹᱭ ᱦᱮᱢᱵᱨᱚᱢ ᱜᱚᱢᱠᱮ ᱛᱟᱹᱠᱤᱱ᱾ ᱚᱸᱰᱮ ᱜᱮ ᱢᱟᱨᱟᱝ ᱵᱩᱨᱩ ᱚᱱᱟ ᱜᱮ ᱢᱮᱱ ᱠᱮᱜᱼᱟᱭ ᱡᱮ ᱵᱟᱝ ᱠᱟᱛᱷᱟ ᱱᱚᱣᱟ ᱟᱨᱦᱚᱸ ᱠᱤᱪᱩᱣᱟᱹ ᱠᱚ ᱟᱨ ᱱᱩᱠᱩ ᱵᱤᱧ ᱠᱚ ᱮᱢᱟᱱ ᱠᱚ ᱱᱩᱠᱩ ᱚᱸᱰᱮ ᱫᱚᱠᱚ ᱡᱟᱱᱟᱢᱮᱱᱟ ᱤᱱᱟᱹ ᱚᱜᱚᱢ ᱫᱚᱨᱭᱟ ᱫᱟᱜ ᱨᱮ᱾ ᱫᱟᱜ ᱵᱟᱝᱠᱷᱟᱱ, ᱟᱫᱚ ᱢᱮᱱᱟ, ᱫᱟᱜ ᱢᱟ ᱡᱤᱣᱤ ᱠᱟᱱᱟ, ᱛᱚᱣᱟ ᱢᱮᱥᱟ ᱚᱱᱟ ᱫᱟᱜ ᱵᱟᱝᱠᱷᱟᱱ ᱡᱤᱣᱤ ᱫᱚ ᱵᱟᱝ ᱛᱟᱦᱮᱱᱟ᱾ ᱛᱚ ᱫᱟᱜ ᱱᱚᱝᱠᱟᱱᱟᱜ ᱠᱟᱱᱟ, ᱚᱱᱟ ᱚᱜᱚᱢ ᱫᱚᱨᱭᱟ ᱫᱟᱜ ᱨᱮ, ᱚᱱᱟ ᱫᱚ ᱥᱤᱨᱤᱡ ᱨᱮᱜᱮ ᱢᱟᱲᱟᱝ ᱨᱮ ᱮᱢ ᱟᱠᱟᱫᱼᱟᱭ, ᱚᱸᱰᱮ ᱜᱮ ᱢᱮᱱᱟᱜᱼᱟ, ᱛᱚᱣᱟ ᱫᱟᱲᱮ ᱢᱮᱱᱟᱜᱼᱟ᱾ ᱚᱱᱟ ᱫᱟᱜ ᱧᱩ ᱛᱮᱜᱮ ᱟᱫᱚ ᱩᱱ ᱡᱚᱦᱚᱜ ᱫᱚᱠᱚ ᱛᱟᱦᱮᱸ ᱠᱟᱱᱟ, ᱩᱱ ᱡᱚᱦᱚᱜ ᱢᱟ ᱪᱮᱛᱟᱛ ᱦᱚᱸ ᱵᱟᱝ ᱛᱟᱦᱮᱸ ᱠᱟᱱᱟ, ᱚᱜᱚᱢ ᱫᱚᱨᱭᱟ ᱥᱩᱢᱩᱝ ᱛᱟᱦᱮᱸ ᱠᱟᱱᱟ᱾ ᱟᱨ ᱥᱟᱱᱟᱢᱟᱜ ᱦᱟᱥᱟ ᱠᱚ ᱮᱢᱟᱱ ᱠᱚ ᱚᱱᱟ ᱢᱟ ᱞᱟᱛᱟᱨ ᱨᱮᱜᱮ ᱛᱟᱦᱮᱸ ᱠᱟᱱᱟ᱾ ᱚᱱᱟ ᱫᱟᱜ ᱧᱩ ᱠᱟᱛᱮ ᱜᱮ ᱱᱩᱠᱩ ᱠᱚᱫᱚ ᱠᱚ ᱛᱟᱦᱮᱸᱭᱮᱱᱟ, ᱦᱟᱹᱠᱩ ᱠᱚ, ᱠᱟᱴᱠᱚᱢ ᱠᱚ, ᱮᱢᱟᱱ ᱠᱚ᱾ ᱟᱨ ᱫᱟᱜ ᱵᱟᱝᱠᱷᱟᱱ ᱫᱚ ᱦᱩᱱᱟᱹᱝ ᱡᱤᱣᱤ ᱫᱚ ᱵᱟᱝ ᱛᱟᱦᱮᱸ ᱠᱚᱜᱼᱟ᱾ ᱟᱨ ᱫᱟᱜ ᱢᱮᱱᱟᱜᱼᱟ ᱢᱮᱱᱛᱮ ᱟᱨ ᱡᱤᱣᱤ ᱫᱚ ᱢᱮᱱᱟᱜ ᱜᱮᱭᱟ᱾ ᱚᱸᱰᱮ ᱠᱷᱚᱱ ᱪᱮᱫ ᱪᱤᱠᱟᱹᱭᱮᱱᱟ? ᱢᱟᱱᱮ ᱱᱚᱰᱮ ᱫᱚ ᱱᱚᱣᱟ ᱠᱟᱛᱷᱟ ᱠᱤᱱ ᱢᱮᱱᱮᱜᱼᱟ, ᱥᱟᱱᱟ ᱥᱟᱹᱥᱞᱤ ᱡᱤᱣᱤ ᱛᱟᱨᱟᱭᱮᱱᱟ᱾ ᱚᱱᱟ ᱡᱮ ᱦᱟᱸᱥ ᱦᱟᱸᱥᱞᱤ ᱚᱠᱟ ᱨᱟᱹᱥᱠᱟᱹ ᱡᱤᱣᱤ, ᱚᱱᱟ ᱫᱚ ᱱᱩᱠᱩ ᱡᱤᱣᱤ ᱠᱚ ᱡᱟᱱᱟᱢᱮᱱ ᱨᱮᱦᱚᱸ, ᱚᱱᱟ ᱫᱟᱜ ᱨᱤᱱ ᱠᱚ, ᱱᱩᱠᱩ ᱫᱟᱜ ᱨᱮ ᱯᱟᱭᱨᱟᱜ ᱠᱟᱱ ᱠᱚᱠᱚ ᱡᱟᱱᱟᱢ ᱟᱠᱟᱱ ᱨᱮᱦᱚᱸ, ᱮᱱ ᱨᱮᱦᱚᱸ ᱤᱧᱟᱹᱜ ᱥᱟᱱᱟ ᱫᱚ ᱛᱟᱨᱟ ᱟᱠᱟᱱ ᱜᱮᱭᱟ᱾ ᱚᱱᱟ ᱛᱮᱜᱮ ᱟᱫᱚ ᱢᱟᱨᱟᱝ ᱵᱩᱨᱩ ᱟᱹᱠᱤᱱ ᱠᱤᱱ ᱩᱭᱦᱟᱹᱨ ᱡᱚᱝ ᱠᱟᱱᱟ, ᱵᱟᱝ ᱠᱟᱛᱷᱟ, ᱟᱢᱟᱜ ᱥᱤᱨ ᱛᱮᱜᱮ ᱥᱤᱨᱡᱚᱱ ᱥᱟᱨᱱᱟ, ᱦᱟᱸᱥ ᱦᱟᱸᱥᱞᱤ ᱨᱟᱦᱟ ᱫᱟᱭᱟ ᱜᱮᱠᱤᱱ ᱨᱟᱜᱟ, ᱟᱢᱟᱜ ᱥᱤᱨ ᱛᱮᱜᱮ ᱥᱤᱨᱡᱚᱱ ᱥᱟᱨᱱᱟ᱾ ᱩᱱᱠᱤᱱ ᱚᱱᱟ ᱦᱟᱹᱥᱤ ᱨᱟᱹᱥᱠᱟᱹ ᱱᱚᱣᱟ ᱜᱮ ᱢᱮᱱᱚᱜᱚᱜ ᱠᱟᱱᱟ, ᱢᱟᱨᱟᱝ ᱵᱩᱨᱩ, ᱟᱢ ᱥᱤᱥᱤᱨᱡᱟᱹᱣᱤᱡ ᱠᱟᱛᱷᱟ, ᱟᱢᱟᱜ ᱥᱤᱨ ᱛᱮᱜᱮ ᱱᱩᱱᱟᱹᱜ ᱥᱟᱱᱟ ᱦᱚᱸ ᱯᱮᱨᱮᱡ ᱟᱠᱟᱱᱟ, ᱛᱚ ᱱᱚᱣᱟ ᱫᱚ ᱛᱟᱨᱟ ᱟᱠᱟᱱ ᱜᱮᱭᱟ᱾ ᱱᱚᱣᱟ ᱥᱟᱱᱟ ᱜᱮ ᱟᱢᱟᱜ ᱥᱟᱨ ᱟᱱᱟᱜ ᱠᱟᱱᱟ᱾ ᱱᱚᱰᱮ ᱫᱚ ᱥᱟᱨᱱᱟ ᱫᱚ ᱵᱟᱝ ᱢᱮᱱᱚᱜᱚᱜ ᱠᱟᱱᱟ, ᱫᱷᱚᱨᱚᱢ ᱠᱟᱛᱷᱟ ᱫᱚ᱾ ᱱᱚᱰᱮ ᱫᱚ ᱢᱮᱱᱚᱜ ᱠᱟᱱᱟ, ᱱᱚᱜᱼᱚᱭ ᱡᱮ ᱱᱚᱣᱟ ᱫᱚ ᱥᱟᱨ ᱟᱱᱟᱜ ᱜᱮᱢ ᱠᱟᱹᱢᱤ ᱟᱠᱟᱫᱼᱟ, ᱥᱟᱹᱨᱤ ᱟᱱᱟᱜ ᱜᱮᱢ ᱠᱟᱹᱢᱤ ᱟᱠᱟᱫᱼᱟ, ᱟᱨ ᱱᱚᱣᱟ ᱫᱚ ᱥᱟᱹᱨᱤ ᱦᱚᱨ ᱛᱮᱜᱮ ᱪᱟᱞᱟᱜ ᱠᱟᱱᱟ᱾ ᱟᱨᱦᱚᱸ ᱚᱸᱰᱮ ᱠᱷᱚᱱ ᱢᱟᱨᱟᱝ ᱵᱩᱨᱩ ᱛᱤᱠᱤᱱ ᱟᱨᱦᱚᱸ ᱠᱤᱱ ᱩᱭᱦᱟᱹᱨ ᱡᱚᱝ ᱠᱟᱱᱟ, ᱥᱤᱨ ᱟᱢᱟᱜ ᱫᱟᱲᱮ᱾ ᱵᱟᱥ, ᱱᱚᱰᱮ ᱠᱷᱚᱱ ᱪᱮᱫ ᱪᱤᱠᱟᱹᱭᱮᱱᱟ? ᱟᱹᱠᱤᱱ ᱴᱷᱮᱱ ᱠᱤᱱ ᱨᱟᱜ ᱠᱮᱜᱼᱟ, ᱟᱢᱟᱜ ᱥᱤᱨ ᱛᱮᱜᱮ ᱥᱤᱨᱡᱚᱱ ᱟᱠᱟᱱ ᱥᱟᱨᱱᱟ, ᱥᱤᱨ ᱟᱢᱟᱜ ᱫᱟᱲᱮ᱾ ᱱᱚᱰᱮ ᱫᱚ ᱦᱩᱭᱩᱜ ᱠᱟᱱᱟ ᱥᱤᱨ ᱫᱚ ᱥᱤᱨ, ᱥᱤᱨ ᱫᱚ ᱦᱩᱭᱩᱜ ᱠᱟᱱᱟ ᱥᱤᱨᱤᱡᱽ, ᱥᱤᱨ᱾ ᱱᱚᱰᱮ ᱫᱚ ᱟᱨ ᱱᱚᱣᱟ ᱥᱤᱨ ᱫᱚ ᱵᱟᱝ ᱠᱟᱱᱟ, ᱟᱢᱟᱜ ᱥᱤᱨ ᱨᱮᱭᱟᱜ ᱫᱟᱲᱮ ᱟᱨ ᱠᱟᱨ ᱟᱢᱟᱜ ᱫᱟᱨᱮ᱾ ᱠᱟᱨ ᱫᱚ ᱱᱚᱝᱠᱟᱱᱟᱜ ᱴᱷᱟᱹᱣᱠᱟᱹ, ᱚᱱᱮ ᱮᱱᱟᱝ ᱤᱧ ᱢᱮᱱ ᱠᱮᱫ, ᱱᱚᱣᱟ ᱠᱟᱨ ᱞᱮᱠᱟᱱᱟᱜ ᱫᱟᱨᱮ ᱮᱢᱟᱞᱤᱧ ᱢᱮ, ᱚᱸᱰᱮ ᱟᱹᱞᱤᱧ ᱞᱤᱧ ᱛᱩᱠᱟᱹᱭᱟ᱾ ᱪᱮᱫ ᱞᱮᱠᱟ ᱞᱤᱧ ᱛᱩᱠᱟᱹᱭᱟ? ᱵᱟᱝ, ᱚᱱᱟ ᱥᱤᱨ ᱟᱢᱟᱜ ᱟᱨ ᱠᱟᱨ ᱟᱢᱟᱜ ᱫᱟᱨᱮᱢ ᱮᱢᱟᱞᱤᱧ ᱠᱷᱟᱱ ᱫᱚ, ᱚᱱᱟ ᱫᱟᱨᱮ ᱨᱮᱜᱮ ᱟᱹᱞᱤᱧ ᱫᱚ ᱜᱩᱞᱴᱷᱩ ᱞᱤᱧ ᱵᱤᱞᱤᱭᱟ, ᱚᱸᱰᱮ ᱞᱤᱧ ᱛᱩᱠᱟᱹᱭᱟ᱾ ᱟᱨ ᱟᱢᱟᱜ ᱥᱤᱱᱟᱹᱢ ᱨᱩᱯ, ᱟᱢ ᱚᱠᱟ ᱞᱮᱠᱟᱛᱟᱢ ᱢᱮᱱᱟᱜᱼᱟ, ᱚᱱᱟ ᱨᱩᱯ ᱜᱮ ᱚᱸᱰᱮ ᱫᱚ ᱜᱩᱞᱴᱷᱩ ᱜᱮᱞᱤᱧ ᱵᱤᱞᱤᱭᱟ᱾ ᱚᱸᱰᱮ ᱠᱷᱚᱱ ᱪᱮᱫ ᱮ ᱢᱮᱱ ᱠᱮᱫ? ᱚᱸᱰᱮ ᱠᱷᱚᱱ ᱛᱟᱭᱚᱢ ᱫᱚ ᱱᱚᱣᱟ ᱥᱤᱨᱚᱯ, ᱚᱱᱟ ᱠᱟᱨ ᱟᱢᱟᱜ ᱫᱟᱨᱮ, ᱟᱢᱟᱜ ᱚᱱᱟ ᱠᱟᱨ ᱚᱠᱟ ᱞᱮᱠᱟᱱᱟᱜ ᱥᱟᱱᱟᱭᱮᱫ ᱢᱮᱭᱟ, ᱠᱟᱹᱨ ᱜᱤᱧ ᱠᱟᱨᱟ ᱮᱱᱟᱝ ᱮᱢ ᱢᱮᱱ ᱞᱮᱜᱼᱟ, ᱚᱱᱟ ᱠᱟᱨ ᱫᱟᱨᱮ ᱜᱮ ᱮᱢᱟᱞᱤᱧ ᱢᱮ᱾ ᱟᱨ ᱥᱤᱨ ᱟᱢᱟᱜ ᱫᱟᱨᱮ ᱟᱨ ᱫᱟᱲᱮ ᱟᱨ ᱠᱟᱨ ᱟᱢᱟᱜ ᱫᱟᱨᱮ ᱮᱢᱟᱞᱤᱧ ᱢᱮ, ᱟᱨ ᱚᱸᱰᱮ ᱜᱮᱞᱤᱧ ᱛᱩᱠᱟᱹᱭᱟ᱾ ᱚᱸᱰᱮ ᱞᱤᱧ ᱛᱩᱠᱟᱹᱭᱟ ᱫᱚ, ᱟᱨ ᱚᱱᱟ ᱛᱩᱠᱟᱹ ᱨᱮᱫᱚ ᱪᱮᱫ ᱞᱮᱠᱟᱞᱤᱧ ᱵᱤᱞᱤᱭᱟ? ᱵᱟ, ᱟᱢᱟᱜ ᱨᱩᱯ ᱞᱤᱧ ᱵᱤᱞᱤᱭᱟ᱾ ᱪᱮᱫ ᱞᱮᱠᱟᱞᱤᱧ ᱵᱤᱞᱤᱭᱟ? ᱚᱱᱟ ᱟᱢᱟᱜ ᱨᱩᱯ ᱫᱚ ᱱᱚᱝᱠᱟᱞᱤᱧ ᱵᱤᱞᱤᱭᱟ, ᱯᱚᱴᱚᱢ ᱟᱹᱞᱤᱧ ᱵᱤᱞᱤ, ᱚᱠᱟᱜᱮ ᱚᱝ ᱠᱷᱚᱱ ᱦᱚᱭᱚᱝ ᱫᱚ, ᱚᱱᱟ ᱚᱝ ᱫᱟᱲᱮ ᱛᱮᱜᱮ ᱚᱱᱟ ᱦᱚᱭᱚᱝ ᱫᱚ, ᱚᱱᱟ ᱦᱚᱭᱚᱝ ᱜᱮᱞᱤᱧ ᱦᱚ ᱚᱝᱟ᱾ ᱦᱚ ᱚᱝ ᱜᱮ ᱚᱱᱟ ᱨᱩᱯ ᱜᱮᱛᱟᱢ, ᱚᱱᱟ ᱟᱢᱟᱜ ᱨᱩᱯ ᱚᱱᱟ ᱵᱤᱞᱤ ᱛᱟᱞᱟ ᱨᱮᱞᱤᱧ ᱛᱟᱦᱮᱸ ᱫᱚᱦᱚᱭᱟ᱾ ᱟᱨ ᱚᱱᱟ ᱨᱮᱫᱚ ᱧᱚᱞᱦᱟᱛ ᱫᱚ ᱵᱟᱝ ᱛᱟᱦᱮᱱᱟ᱾ ᱡᱮᱢᱚᱱ ᱵᱤᱞᱤ ᱛᱟᱞᱟᱨᱮ ᱢᱤᱫᱴᱟᱝ ᱜᱩᱞᱟᱹᱭ ᱛᱮ ᱛᱟᱦᱮᱱᱟᱭ, ᱥᱤᱧ ᱪᱟᱸᱫᱚ ᱪᱮᱫ ᱞᱮᱠᱟ ᱵᱟᱨᱟᱝ ᱵᱟᱨᱟᱝ, ᱩᱱᱤ ᱫᱚ ᱥᱤᱧ ᱪᱟᱸᱫᱚ ᱫᱚ ᱚᱸᱰᱮ ᱜᱮ, ᱚᱱᱟ ᱵᱤᱞᱤ ᱨᱮᱜᱮ, ᱚᱱᱟ ᱦᱟᱹᱥᱤ ᱨᱟᱹᱥᱠᱟᱹ ᱵᱤᱞᱤ, ᱚᱸᱰᱮ ᱜᱮ ᱟᱢ ᱞᱤᱧ ᱯᱚᱴᱚᱢ ᱵᱟᱭ ᱢᱮᱭᱟ᱾ ᱚᱸᱰᱮ ᱠᱷᱚᱱ ᱜᱮ ᱱᱟᱦᱟᱜ ᱠᱟᱨ ᱫᱚ ᱟᱫᱚ ᱥᱤᱨᱤᱡᱚᱜᱼᱟ᱾ ᱟᱫᱚ ᱚᱱᱟ ᱜᱮ ᱟᱹᱠᱤᱱ ᱩᱱᱤ ᱦᱟᱹᱥᱤ ᱨᱟᱹᱥᱠᱟᱹ ᱢᱟᱨᱟᱝ ᱵᱩᱨᱩ ᱴᱷᱮᱱ ᱱᱚᱣᱟ ᱠᱤᱱ ᱨᱟᱜ ᱠᱮᱜᱼᱟ᱾ ᱚᱸᱰᱮ ᱠᱷᱚᱱ᱾ ᱟᱪᱪᱷᱟ, ᱱᱚᱰᱮ ᱫᱚ ᱟᱫᱚ ᱥᱟᱛᱣᱟ ᱫᱚᱨᱭᱟ ᱫᱟᱜ᱾ ᱟᱫᱚ ᱢᱟᱨᱟᱝ ᱵᱩᱨᱩᱭ ᱢᱮᱱᱮᱜᱼᱟ, ᱱᱚᱣᱟ ᱡᱤᱣᱤ ᱦᱟᱹᱥᱤ ᱨᱟᱹᱥᱠᱟᱹ ᱡᱚᱠᱷᱚᱱ ᱟᱨᱦᱚᱸ ᱟᱯᱱᱟᱨᱟᱜ ᱪᱮᱛᱟᱱ ᱨᱮ ᱱᱚᱣᱟ, ᱢᱟᱱᱮ ᱵᱟᱝ ᱯᱩᱨᱟᱹᱣᱚᱜ ᱠᱟᱱᱟ, ᱵᱟᱝ, ᱟᱛᱨᱟ ᱜᱮ ᱢᱮᱱᱟᱜᱼᱟ᱾ ᱟᱫᱚ ᱚᱱᱟ ᱛᱮᱜᱮ ᱟᱹᱠᱤᱱ ᱟᱨᱦᱚᱸ ᱚᱱᱟ ᱠᱤᱱ ᱢᱚᱱᱮ ᱠᱮᱜᱼᱟ᱾ ᱢᱚᱱᱮ ᱠᱮᱫ ᱛᱮ ᱚᱜᱚᱢ ᱫᱚᱨᱭᱟ ᱫᱟᱜ ᱛᱮ, ᱚᱱᱟ ᱚᱜᱚᱢ ᱫᱚᱨᱭᱟ ᱡᱟᱦᱟᱸ ᱪᱮᱲᱮᱢ ᱪᱮᱲᱮᱢ ᱵᱟᱺᱫᱤ ᱞᱮᱠᱟ ᱢᱮᱱᱟᱜᱼᱟ, ᱚᱱᱟ ᱫᱟᱜ ᱛᱮᱜᱮ ᱠᱤᱱ ᱪᱟᱞᱟᱣ ᱮᱱᱟ᱾ ᱟᱫᱚ ᱩᱱᱠᱤᱱ ᱫᱚ ᱚᱜᱚᱢ ᱫᱚᱨᱭᱟ ᱫᱟᱜ ᱨᱮ ᱢᱟᱨᱟᱝ ᱵᱩᱨᱩ ᱫᱚ ᱜᱷᱩᱲ ᱜᱷᱩᱲ ᱫᱷᱤᱦᱤᱨᱤ᱾ ᱤᱧ ᱫᱚ ᱱᱚᱰᱮ ᱫᱚ ᱱᱟᱦᱟᱜ ᱱᱚᱣᱟ ᱫᱚ ᱦᱤᱛ ᱵᱤᱱᱛᱤ ᱠᱟᱱ ᱦᱤᱥᱟᱹᱵ ᱛᱮ ᱜᱩᱲᱜᱩ ᱫᱷᱤᱨᱤ ᱫᱚ ᱵᱟᱹᱧ ᱢᱮᱱᱮᱜᱼᱟ᱾ ᱜᱷᱩᱲ ᱜᱷᱩᱲ ᱢᱟᱱᱮ ᱞᱟᱜᱮ ᱞᱟᱜᱮ, ᱫᱷᱤ ᱦᱤᱨᱤ᱾ ᱚᱱᱟ ᱫᱷᱤ ᱫᱚ ᱦᱩᱭᱩᱜ ᱠᱟᱱᱟ ᱟᱛᱢᱟ, ᱡᱤᱣᱤ, ᱚᱱᱟ ᱦᱤᱨᱤ ᱞᱟᱹᱜᱤᱫ ᱟᱫᱚ ᱜᱷᱩᱲ ᱜᱷᱩᱲ ᱫᱷᱤ ᱦᱤᱨᱤ ᱟᱫᱚ ᱪᱟᱯᱟᱫ ᱠᱮᱜᱼᱟᱹᱧ ᱤᱧ᱾ ᱪᱟᱯᱟᱫ ᱨᱮᱦᱚᱸᱧ, ᱢᱮᱱᱠᱷᱟᱱ ᱚᱱᱟ ᱫᱷᱤᱨᱤ, ᱚᱱᱟ ᱫᱚ ᱪᱟᱯᱮ ᱨᱩᱣᱟᱹᱲᱮᱱ ᱛᱤᱧᱟ᱾ ᱚᱱᱟ ᱜᱷᱩᱲᱜᱷᱩᱲᱤᱧ ᱫᱷᱤᱨᱤᱧ ᱪᱟᱯᱟᱫᱮᱫ ᱠᱷᱟᱱ, ᱚᱸᱰᱮ ᱠᱷᱚᱱ ᱫᱚ ᱮᱞᱟᱝ ᱛᱚᱞᱮᱱ ᱤᱛᱟᱹ, ᱚᱱᱟ ᱮᱞᱟᱝ ᱫᱟᱲᱮ ᱚᱸᱰᱮ ᱠᱷᱚᱱ ᱜᱮ ᱥᱤᱨᱤᱡᱽ ᱮᱱᱟ᱾ ᱤᱧᱟᱹᱜ ᱢᱟ ᱮᱞᱟᱝ ᱫᱟᱲᱮ ᱦᱚᱸ ᱢᱮᱱᱟᱜᱼᱟ, ᱚᱝ ᱫᱟᱲᱮ ᱢᱮᱱᱟᱜᱼᱟ᱾ ᱚᱱᱟ ᱮᱞᱟᱝ ᱫᱟᱲᱮ ᱫᱚ ᱤᱛᱟᱹ ᱛᱚᱞᱮᱱᱟ᱾ ᱪᱮᱫ ᱞᱮᱠᱟ ᱛᱚᱞᱮᱱᱟ? ᱮᱞᱟᱝ ᱫᱟᱲᱮ ᱤᱛᱟᱹ ᱯᱩᱸᱰ ᱜᱮ ᱛᱩᱞᱟᱹᱢ ᱞᱮᱠᱟ, ᱚᱱᱟ ᱫᱚ ᱯᱩᱸᱰ ᱜᱮ ᱛᱩᱞᱟᱹᱢ ᱞᱮᱠᱟ ᱚᱱᱟ ᱫᱚ ᱛᱚᱞᱮᱱᱟ᱾ ᱚᱱᱟ ᱢᱟᱨᱟᱝ ᱵᱩᱨᱩᱭ ᱢᱮᱱᱮᱜᱼᱟ, ᱤᱧ ᱜᱮ ᱚᱱᱟ ᱫᱚᱧ ᱛᱚᱞᱮᱱᱟ ᱯᱩᱸᱰ ᱜᱮ᱾ ᱡᱮᱢᱚᱱ ᱚᱱᱟ ᱨᱮᱫᱚ ᱟᱨ ᱵᱟᱹᱲᱤᱡ ᱫᱚ ᱧᱩᱛᱟᱹᱛ ᱫᱚ ᱵᱟᱹᱱᱩᱜᱼᱟ ᱟᱨ ᱧᱚᱞᱦᱟᱛ ᱫᱚ ᱵᱟᱹᱱᱩᱜᱼᱟ, ᱚᱱᱟ ᱫᱚ ᱯᱩᱸᱰ ᱜᱮ᱾ ᱚᱠᱟ ᱱᱤᱛᱚᱜ ᱯᱩᱸᱰ ᱟᱡᱟᱜ ᱤᱛᱟᱹ ᱪᱮᱫ ᱞᱮᱠᱟᱱᱟ, ᱯᱩᱸᱰ ᱜᱮᱭᱟ, ᱚᱱᱠᱟ ᱜᱮ ᱚᱱᱟ ᱫᱚ ᱛᱚᱞᱮᱱᱟ᱾ ᱵᱚᱦᱮᱞᱮᱱᱟ, ᱮᱞᱟᱝ ᱛᱚᱞᱮᱱ ᱤᱛᱟᱹ ᱯᱩᱸᱰ ᱜᱮ ᱛᱩᱞᱟᱹᱢ ᱞᱮᱠᱟ, ᱵᱚᱦᱮᱞᱮᱱᱟ ᱤᱛᱟᱹ ᱵᱟᱦᱟ ᱞᱮᱱᱟ᱾ ᱚᱱᱟ ᱜᱮ ᱵᱚᱦᱮᱞ ᱞᱮᱱᱟ ᱟᱨ ᱚᱱᱟ ᱤᱛᱟᱹ ᱜᱮ ᱵᱟᱦᱟ ᱞᱮᱱᱟ ᱟᱨ ᱩᱱᱩᱢᱮᱱᱟ᱾ ᱤᱛᱟᱹ ᱩᱱᱩᱢᱮᱱᱟ ᱫᱚᱨᱭᱟ ᱫᱟᱜ ᱨᱮ᱾ ᱛᱚ ᱚᱱᱟ ᱵᱟᱦᱟ ᱛᱩᱞᱟᱹᱢ ᱞᱮᱠᱟᱱᱟᱜ ᱱᱚᱣᱟ ᱜᱷᱩᱲ ᱜᱷᱩᱲ ᱫᱷᱤᱨᱤ ᱢᱟ ᱚᱱᱟ ᱜᱮ ᱥᱮᱱ ᱪᱟᱯᱮ ᱨᱩᱣᱟᱹᱲ ᱟᱠᱟᱱᱟ᱾ ᱵᱟᱦᱟ ᱛᱩᱞᱟᱹᱢ ᱫᱚ ᱚᱱᱟ ᱫᱚ ᱫᱚᱨᱭᱟ ᱫᱟᱜ ᱨᱮ ᱩᱱᱩᱢᱮᱱᱟ ᱠᱟᱛᱷᱟ᱾ ᱟᱨ ᱫᱚᱨᱭᱟ ᱫᱟᱜ ᱨᱮ ᱩᱱᱩᱢᱮᱱᱟ, ᱩᱱᱩᱢᱮᱱᱟ ᱤᱛᱟᱹ, ᱚᱢᱚᱱᱮᱱᱟ ᱫᱟᱜ ᱨᱮ, ᱥᱤᱨᱚᱢ ᱠᱟᱨᱟᱢ ᱫᱟᱨᱮ ᱡᱚᱲᱛᱮ ᱢᱤᱫ ᱛᱮ᱾ ᱚᱱᱟ ᱪᱟᱯᱟᱫ ᱞᱮᱫ ᱫᱚ ᱚᱱᱟ ᱤᱛᱟᱹ, ᱚᱱᱟ ᱵᱟᱦᱟ ᱛᱩᱞᱟᱹᱢ ᱡᱚᱠᱷᱚᱱ ᱩᱱᱩᱢᱮᱱᱟ, ᱚᱱᱟ ᱩᱱᱩᱢᱮᱱ ᱛᱟᱭᱱᱚᱢ ᱚᱸᱰᱮ ᱠᱷᱚᱱ ᱚᱯᱮᱞᱮᱱᱟ ᱪᱮᱫ? ᱵᱟᱝ, ᱚᱱᱟ ᱫᱟᱜ ᱨᱮ ᱚᱱᱟ ᱡᱚᱲ ᱛᱮ ᱥᱤᱨᱚᱢ ᱠᱟᱨᱟᱢ ᱫᱟᱨᱮ, ᱥᱤᱨ ᱟᱢᱟᱜ ᱟᱨ ᱠᱟᱨ ᱟᱢᱟᱜ ᱫᱟᱨᱮ, ᱥᱤᱨ ᱟᱢᱟᱜ ᱟᱨ ᱠᱟᱨ ᱟᱢᱟᱜ ᱫᱟᱨᱮ ᱚᱸᱰᱮ ᱜᱮ ᱡᱚᱲ ᱛᱮ ᱢᱤᱫ ᱨᱮ ᱛᱟᱦᱮᱸᱭᱮᱱᱟ᱾ ᱚᱸᱰᱮ ᱠᱷᱚᱱ ᱢᱟᱨᱟᱝ ᱵᱩᱨᱩᱭ ᱢᱮᱱᱮᱜᱼᱟ, ᱫᱟᱜ ᱵᱟᱝᱠᱷᱟᱱ ᱫᱟᱨᱮ ᱵᱟᱭ ᱛᱟᱦᱮᱱᱟ᱾ ᱚᱱᱟ ᱫᱚ ᱫᱟᱜ ᱨᱮᱭᱟᱜ ᱠᱟᱱᱟ᱾ ᱚᱱᱟ ᱡᱚᱠᱷᱚᱱ ᱚᱸᱰᱮ ᱥᱤᱨᱚᱢ ᱠᱟᱨᱟᱢ ᱫᱟᱨᱮ ᱚᱱᱟ ᱚᱢᱚᱱᱮᱱᱟ, ᱚᱱᱟ ᱫᱚ ᱫᱟᱜ ᱨᱮᱭᱟᱜ ᱠᱟᱱᱟ᱾ ᱚᱱᱟ ᱛᱮᱜᱮ ᱚᱱᱟ ᱫᱚ ᱢᱮᱛᱟᱜ ᱠᱟᱱᱟ ᱵᱚ ᱫᱟᱨᱮ᱾ ᱟᱨ ᱫᱟᱜ ᱨᱮᱭᱟᱜ ᱠᱟᱱᱟ ᱢᱮᱱᱛᱮ ᱚᱱᱟ ᱫᱚ ᱫᱟᱨᱮ ᱦᱩᱭᱮᱱᱟ᱾ ᱦᱚᱸ, ᱢᱟᱥᱮ, ᱚᱸᱰᱮ ᱠᱷᱚᱱ᱾ ᱦᱮᱸ? ᱦᱳᱭ᱾ ᱱᱚᱰᱮ ᱫᱚ ᱟᱨᱦᱚᱸ ᱢᱟᱨᱟᱝ ᱵᱩᱨᱩᱭ ᱢᱮᱱᱮᱫᱼᱟ, ᱥᱤᱨᱟᱹᱢ ᱫᱟᱨᱮ ᱨᱮ ᱦᱟᱸᱥ ᱟᱨ ᱠᱟᱨᱟᱢ ᱫᱟᱨᱮ, ᱚᱱᱟ ᱫᱚ ᱥᱤᱨᱟᱹᱢ ᱠᱟᱨᱟᱢ ᱫᱟᱨᱮ ᱚᱠᱟ ᱜᱮ ᱚᱢᱚᱱ ᱞᱮᱱᱟ ᱫᱟᱜ ᱠᱷᱚᱱ, ᱚᱸᱰᱮ ᱫᱚ ᱥᱤᱨᱟᱹᱢ ᱫᱟᱨᱮ ᱨᱮ ᱦᱟᱸᱥ ᱟᱨ